ᱠᱚᱜᱮ ᱡᱚᱦᱟᱨ᱾ ᱟᱹᱵᱤᱱᱟᱜ ᱧᱩᱛᱩᱢ ᱱᱟᱦᱟᱜ? ᱟᱹᱞᱤᱧᱟᱜ ᱧᱩᱛᱩᱢ ᱫᱚ ᱫᱮᱵᱤᱠᱟ ᱥᱚᱨᱮᱱ᱾ ᱪᱮᱫ ᱯᱚᱫᱚ ᱠᱚᱨᱮ ᱢᱮᱱᱟᱜ ᱵᱤᱱᱟ? ᱵᱚᱨᱛᱚᱢᱟᱱ ᱡᱤᱞᱟ ᱯᱚᱨᱤᱥᱚᱫᱽ ᱯᱚᱫᱚ ᱨᱮ ᱢᱮᱱᱟᱜ ᱟᱠᱟᱫ ᱞᱤᱧᱟ, 15 ᱱᱚᱢᱵᱚᱨ ᱡᱩᱱ ᱨᱮ, ᱱᱚᱴᱤ ᱯᱚᱧᱪᱟᱭᱮᱛ ᱡᱤᱞᱟ ᱯᱚᱨᱤᱥᱚᱫᱽ᱾ ᱛᱮᱦᱮᱧ ᱫᱚ ᱚᱠᱟ ᱚᱠᱟ ᱯᱚᱧᱪᱟᱭᱮᱛ ᱵᱤᱱ ᱫᱟᱬᱟ ᱠᱮᱫᱟ? ᱛᱮᱦᱮᱧ ᱫᱚ ᱯᱚᱛᱷᱚᱨᱡᱷᱚᱲᱟ ᱯᱚᱧᱪᱟᱭᱮᱛ ᱟᱨ ᱥᱚᱫᱟᱱᱚᱱᱫᱚ ᱯᱚᱧᱪᱟᱭᱮᱛ ᱞᱤᱧ ᱫᱟᱬᱟ ᱟᱹᱜᱩ ᱠᱮᱜᱼᱟ᱾ ᱪᱮᱫ ᱵᱤᱱ ᱧᱮᱞ ᱠᱮᱜᱼᱟ, ᱪᱮᱫ ᱵᱤᱱ ᱚᱱᱩᱵᱷᱚᱵ ᱠᱮᱜᱼᱟ? ᱚᱱᱩᱵᱷᱚᱵ ᱫᱚᱞᱤᱧ ᱧᱮᱞ ᱠᱮᱜᱼᱟ ᱡᱮ ᱱᱚᱝᱠᱟ ᱠᱟᱹᱴᱤᱡ ᱞᱟᱛᱟᱨ ᱧᱚᱜ ᱨᱮᱜᱮ ᱠᱚ ᱛᱟᱦᱮᱸ ᱠᱟᱱᱟ ᱦᱚᱲ ᱠᱚ, ᱟᱠᱚ ᱴᱷᱮᱱ ᱚᱱᱠᱟ ᱵᱟᱠᱚ ᱥᱮᱴᱮᱨ ᱫᱟᱲᱮ ᱟᱠᱟᱫᱼᱟ᱾ ᱡᱩᱫᱤ ᱠᱚ ᱥᱮᱴᱮᱨ ᱠᱟᱱᱟ, ᱚᱱᱠᱟ ᱪᱮᱫ ᱦᱚᱸ ᱵᱟᱠᱚ ᱯᱩᱨᱟᱹᱣ ᱫᱟᱲᱮ ᱟᱠᱟᱫᱼᱟ, ᱠᱟᱹᱢᱤ ᱠᱚ ᱟᱫᱷᱟ ᱢᱟᱫᱷᱟ ᱨᱮᱜᱮ ᱛᱟᱦᱮᱸ ᱠᱟᱱᱟ, ᱚᱱᱟ ᱠᱚᱞᱤᱧ ᱧᱮᱞ ᱠᱮᱜᱼᱟ᱾ ᱟᱪᱪᱷᱟ, ᱠᱟᱹᱢᱤ ᱛᱤᱱᱟᱹᱜ ᱫᱤᱱ ᱵᱷᱤᱛᱨᱤ ᱨᱮ ᱦᱩᱭᱩᱜ ᱞᱮᱠᱟ ᱢᱚᱱᱮᱜ ᱠᱟᱱᱟ? ᱠᱟᱹᱢᱤ ᱦᱚᱸ 4-6 ᱢᱟᱥ ᱜᱟᱱ ᱞᱟᱜᱟᱜᱼᱟ᱾ ᱯᱨᱚᱯᱳᱡᱟᱞ ᱜᱤᱰᱤ ᱜᱤᱰᱤ ᱛᱮᱜᱮ ᱞᱟᱜᱟᱣ ᱜᱚᱫᱚᱜ ᱜᱮᱭᱟ 2-3 ᱢᱟᱥ, ᱛᱟᱨᱯᱚᱨᱮ ᱠᱟᱹᱢᱤ ᱟᱨᱟᱢᱵᱚ ᱞᱮᱱᱠᱷᱟᱱ ᱫᱚ ᱞᱚᱜᱚᱱ ᱜᱮ ᱦᱩᱭᱩᱜᱼᱟ᱾ ᱛᱚ, ᱱᱚᱰᱮ ᱦᱚᱲ ᱱᱤᱛᱚᱜ ᱧᱩ ᱫᱟᱜ ᱟᱹᱰᱤ ᱠᱚ ᱥᱚᱢᱚᱥᱥᱟ ᱠᱟᱱᱟ, ᱚᱱᱟ ᱵᱟᱠᱷᱨᱟ ᱪᱮᱫ ᱵᱤᱱ ᱪᱤᱱᱛᱟᱹ ᱠᱮᱫᱟ? ᱚᱱᱟ ᱵᱟᱠᱷᱨᱟ ᱢᱟ ᱴᱤᱭᱩᱵᱽᱣᱮᱞ ᱢᱟ ᱱᱤᱛᱚᱜ ᱵᱟᱹᱱᱩᱜ ᱟᱠᱟᱫ ᱥᱚᱨᱠᱟᱨᱤ ᱦᱟᱨ ᱨᱮ, ᱛᱚ ᱱᱤᱛᱚᱜ ᱚᱲᱟᱜ ᱚᱲᱟᱜ ᱡᱮ ᱴᱮᱯ ᱫᱟᱜ ᱪᱟᱞᱟᱜ ᱠᱟᱱᱟ, ᱚᱱᱟ ᱜᱮᱞᱤᱧ ᱪᱤᱱᱛᱟᱹ ᱟᱠᱟᱫᱼᱟ᱾ ᱵᱟᱝ, ᱟᱫᱚ ᱱᱤᱛᱚᱜ ᱢᱟ ᱚᱱᱟ ᱥᱤᱛᱩᱝ ᱫᱤᱱ ᱦᱮᱡ ᱮᱱᱟ, ᱛᱚ ᱫᱟᱜ ᱢᱟ ᱡᱷᱚᱛᱚ ᱟᱸᱡᱮᱫ ᱪᱟᱵᱟᱜᱼᱟ, ᱛᱚ ᱱᱩᱠᱩ ᱦᱚᱲ ᱫᱚ ᱪᱮᱫ ᱠᱚ ᱪᱤᱠᱟᱹᱭᱟ? ᱛᱚ ᱱᱩᱠᱩ ᱦᱚᱲ ᱪᱮᱫ ᱠᱚ ᱪᱤᱠᱟᱹᱭᱟ, ᱚᱱᱟ ᱨᱮᱭᱟᱜ ᱵᱮᱵᱚᱥᱛᱟ ᱫᱮᱠᱷᱤᱵᱟ ᱪᱮᱥᱴᱟ ᱦᱩᱭᱩᱜᱼᱟ᱾ ᱡᱩᱫᱤ ᱴᱮᱝᱠ ᱫᱟᱜ ᱟᱹᱜᱩ ᱠᱟᱛᱮᱫ ᱵᱮᱵᱚᱥᱛᱟ ᱮᱢ ᱫᱟᱲᱮᱭᱟᱠᱚᱣᱟ, ᱢᱮᱱᱠᱷᱟᱱ ᱫᱚ ᱚᱱᱟ ᱦᱚᱸ ᱯᱚᱧᱪᱟᱭᱮᱛ ᱡᱟᱹᱨᱤᱭᱟ ᱨᱮ ᱢᱟ ᱢᱮᱱᱟᱜ ᱟᱠᱟᱫ ᱜᱮᱭᱟ ᱯᱷᱳᱱ ᱨᱮ᱾ ᱟᱨ ᱚᱠᱟ ᱚᱠᱟ ᱯᱚᱧᱪᱟᱭᱮᱛ ᱠᱚᱨᱮ ᱱᱚᱝᱠᱟ ᱥᱚᱢᱚᱥᱥᱟ ᱢᱮᱱᱟᱜᱼᱟ, ᱞᱟᱹᱭ ᱵᱤᱱ ᱥᱮ? ᱟᱫᱚ ᱱᱚᱣᱟ ᱵᱷᱚᱸᱡᱽ ᱯᱟᱦᱴᱟ ᱜᱮ ᱱᱚᱝᱠᱟ ᱥᱚᱢᱚᱥᱥᱟ ᱫᱚ ᱢᱮᱱᱟᱜᱼᱟ, ᱵᱤᱞᱟᱹᱛ ᱯᱟᱦᱴᱟ ᱫᱚ ᱫᱟᱜ ᱨᱮᱭᱟᱜ ᱫᱚ ᱚᱱᱠᱟ ᱥᱚᱢᱚᱥᱥᱟ ᱫᱚ ᱵᱟᱹᱪᱩᱜ ᱟᱠᱟᱫᱼᱟ᱾